ᱛᱮᱦᱮᱧ ᱫᱚ ᱯᱷᱟᱹᱜᱩᱱ ᱵᱚᱸᱜᱟ ᱨᱮᱭᱟᱜ ᱢᱩᱞᱩᱜ 3 ᱢᱟᱦᱟ ᱠᱟᱱᱟ᱾ ᱛᱮᱦᱮᱧ ᱫᱚ ᱟᱵᱚ ᱱᱚᱣᱟ ᱥᱤᱧᱚᱛ ᱫᱤᱥᱚᱢ ᱨᱮᱭᱟᱜ ᱡᱟᱦᱟᱸ ᱱᱟᱜᱟᱢᱟᱱᱟᱜ ᱴᱷᱟᱶ, ᱡᱟᱦᱟᱸ ᱡᱮ ᱟᱵᱚ ᱱᱚᱣᱟ ᱢᱟᱨᱟᱝ ᱵᱩᱨᱩ ᱡᱩᱜᱽ ᱡᱟᱦᱮᱨ, ᱚᱸᱰᱮ ᱛᱮᱦᱮᱧ ᱫᱚ ᱵᱟᱦᱟ ᱵᱚᱸᱜᱟ ᱦᱩᱭᱮᱱᱟ᱾ ᱟᱨ ᱵᱟᱦᱟ ᱵᱚᱸᱜᱟ ᱦᱩᱭ ᱠᱟᱛᱮᱫ ᱱᱚᱜᱼᱚᱭ ᱮᱱᱟᱝ ᱱᱩᱠᱩ ᱵᱚᱱ ᱧᱮᱞᱮᱫ ᱠᱚᱣᱟ, ᱱᱤᱛᱚᱜ ᱚᱱᱟ ᱢᱟᱨᱟᱝ ᱵᱩᱨᱩ ᱨᱮᱜᱮ ᱱᱚᱜᱼᱚᱭ ᱱᱤᱛᱚᱜ ᱪᱮᱫ ᱞᱮᱠᱟ ᱠᱚ ᱡᱷᱩᱞᱟᱹᱣ ᱮᱱᱮᱡ ᱠᱟᱱᱟ, ᱚᱱᱟ ᱫᱚ ᱚᱱᱟ ᱱᱟᱜᱟᱢ ᱩᱭᱦᱟᱹᱨ ᱜᱚᱫᱚᱜ ᱠᱟᱱᱟ, ᱡᱟᱦᱟᱸ ᱡᱮ ᱥᱮᱫᱟᱭ ᱟᱵᱚᱨᱤᱱ ᱯᱤᱞᱪᱩ ᱦᱟᱲᱟᱢ ᱯᱤᱞᱪᱩ ᱵᱩᱲᱦᱤ ᱨᱤᱱ ᱮᱭᱟᱭ ᱠᱩᱲᱤ ᱠᱚ ᱪᱟᱯᱟᱠᱤᱭᱟᱹ ᱵᱟᱲᱮ ᱵᱩᱴᱟᱹ ᱨᱮ ᱡᱚᱠᱷᱚᱱ ᱯᱤᱞᱪᱩ ᱵᱩᱲᱦᱤ ᱡᱚᱠᱷᱚᱱ ᱥᱩᱲᱠᱩᱡ ᱵᱤᱨ ᱛᱮ ᱟᱲᱟᱜ ᱥᱟᱠᱟᱢ ᱦᱮᱡ ᱤᱫᱤ ᱞᱮᱫ ᱠᱚᱣᱟ ᱥᱮ, ᱥᱟᱠᱟᱢ ᱦᱮᱡ ᱤᱫᱤ ᱞᱮᱫ ᱠᱚᱣᱟ, ᱪᱮ ᱟᱲᱟᱜ ᱥᱤᱫ ᱠᱚ ᱤᱫᱤ ᱞᱮᱫ ᱠᱚᱣᱟ᱾ ᱡᱚᱠᱷᱚᱱ ᱠᱚ ᱥᱤᱫ ᱢᱚᱠᱚᱧ ᱮᱱᱟ, ᱟᱫᱚ ᱥᱤᱫ ᱢᱚᱠᱚᱧ ᱮᱱ ᱠᱷᱟᱱ ᱠᱚ ᱟᱫᱚ ᱪᱟᱯᱟᱠᱤᱭᱟᱹ ᱵᱟᱲᱮ ᱵᱩᱴᱟᱹ ᱨᱮ ᱥᱮᱱ ᱠᱟᱛᱮ ᱱᱚᱜᱼᱚ ᱱᱚᱝᱠᱟ ᱜᱮ ᱨᱟᱹᱥᱠᱟᱹ ᱜᱮᱠᱚ ᱡᱷᱤᱞᱟᱹᱣ ᱮᱱᱮᱡ ᱠᱟᱱᱟ᱾ ᱟᱫᱚ ᱚᱱᱟ ᱱᱟᱜᱟᱢ ᱱᱤᱛᱚᱜ ᱩᱭᱦᱟᱹᱨ ᱜᱚᱫ ᱮᱱᱟ ᱱᱩᱠᱩ ᱟᱵᱚᱨᱤᱱ ᱢᱟᱹᱭ ᱜᱤᱫᱽᱨᱟᱹ ᱛᱟᱠᱚ ᱧᱮᱞ ᱠᱟᱛᱮᱫ᱾ ᱟᱫᱚ ᱚᱱᱟ ᱤᱫᱤ ᱠᱟᱛᱮ ᱨᱟᱹᱥᱠᱟᱹᱧ ᱵᱩᱡᱷᱟᱹᱣ ᱠᱮᱫᱟ᱾ ᱟᱫᱚ ᱢᱟ ᱟᱹᱰᱤ ᱟᱹᱰᱤ ᱥᱟᱨᱦᱟᱣ᱾ ᱟᱫᱚ ᱡᱟᱦᱟᱸ ᱛᱤᱥᱚᱜ ᱡᱩᱫᱤ ᱵᱚ ᱦᱤᱡᱩᱜᱼᱟ ᱟᱨᱚ ᱢᱟᱨᱟᱝ ᱵᱩᱨᱩ, ᱱᱚᱣᱟ ᱫᱚ ᱢᱤᱫᱴᱟᱝ ᱱᱚᱝᱠᱟᱱ ᱦᱚᱨ ᱠᱟᱱᱟ, ᱱᱚᱣᱟ ᱫᱚ ᱚᱱᱟ ᱡᱮᱱ ᱠᱚᱣᱟᱜ ᱰᱟᱦᱟᱨ ᱛᱮᱫᱚ ᱵᱟᱝ ᱠᱟᱱᱟ᱾ ᱱᱚᱣᱟ ᱫᱚ ᱟᱵᱚᱨᱤᱱ ᱦᱟᱯᱲᱟᱢ ᱠᱚᱠᱚ ᱵᱮᱱᱟᱣ ᱟᱠᱟᱫ, ᱱᱚᱣᱟ ᱫᱚ ᱡᱟᱦᱟᱸ ᱞᱮᱠᱟ ᱞᱩᱜᱩ ᱵᱩᱨᱩ ᱨᱮᱵᱚ ᱫᱮᱡᱚᱜ ᱠᱟᱱᱟ, ᱚᱱᱟ ᱟᱵᱚ ᱫᱚ ᱡᱟᱦᱟᱸ ᱞᱮᱠᱟ ᱚᱠᱟ ᱥᱮᱫ ᱛᱮ ᱫᱷᱤᱨᱤ ᱢᱮᱱᱟᱜ ᱪᱮ ᱫᱟᱨᱮ ᱢᱮᱱᱟᱜ, ᱚᱱᱠᱟᱛᱮ ᱱᱚᱣᱟ ᱦᱚᱨ ᱫᱚ ᱪᱟᱞᱟᱣ ᱟᱠᱟᱱᱟ, ᱱᱚᱝᱠᱟ ᱛᱮᱦᱚᱸ ᱧᱟᱢᱚᱜᱼᱟ ᱥᱤᱛᱟᱹ ᱱᱟᱞᱟ᱾ ᱟᱫᱚ ᱱᱚᱣᱟ ᱰᱟᱦᱟᱨ, ᱱᱚᱣᱟ ᱨᱟᱠᱟᱵ ᱰᱟᱦᱟᱨ ᱨᱮᱜᱮ ᱱᱚᱣᱟ ᱱᱚᱜᱼᱚᱭ ᱮᱱᱟᱝ ᱵᱚ ᱧᱮᱞᱮᱫ ᱜᱮᱭᱟ, ᱱᱚᱣᱟ ᱡᱟᱦᱟᱸ ᱵᱟᱝ ᱠᱚ ᱢᱮᱱᱟ ᱞᱟᱲ ᱵᱟᱸᱫᱚ ᱱᱟᱹᱲᱤ ᱞᱮᱠᱟ ᱱᱤᱛᱚᱜ ᱱᱚᱜᱼᱚᱭ ᱵᱚ ᱧᱮᱞᱮᱫᱼᱟ᱾ ᱟᱨ ᱱᱚᱰᱮ ᱱᱩᱠᱩ ᱟᱵᱚᱨᱤᱱ ᱛᱤᱨᱞᱟᱹ ᱦᱚᱯᱚᱱ ᱠᱚ ᱱᱚᱰᱮ ᱠᱚ ᱠᱷᱤᱞᱰᱩ ᱮᱱᱮᱡ ᱠᱟᱱᱟ᱾ ᱱᱚᱣᱟ ᱫᱚ ᱟᱹᱰᱤ ᱨᱟᱹᱥᱠᱟᱹ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱟᱨ ᱚᱱᱟᱛᱮ ᱤᱧ ᱦᱚᱸ ᱱᱚᱝᱠᱟ ᱛᱤᱧ ᱯᱟᱨᱚᱢᱚᱜ ᱠᱟᱱ ᱛᱟᱦᱮᱸ ᱠᱟᱱᱟ᱾ ᱤᱧ ᱦᱚᱸ ᱱᱤᱛᱚᱜ ᱡᱩᱜᱽ ᱡᱟᱦᱮᱨ ᱨᱮ ᱵᱚᱸᱜᱟ ᱵᱩᱨᱩ ᱠᱚᱴᱷᱮᱱ ᱜᱚᱰ ᱡᱚᱦᱟᱨ ᱠᱟᱛᱮᱫ ᱚᱸᱰᱮ ᱠᱷᱚᱱᱟᱜ ᱤᱧ ᱦᱚᱸ ᱱᱚᱣᱟ ᱢᱟᱨᱟᱝ ᱵᱩᱨᱩ ᱠᱷᱚᱱᱟᱜ ᱱᱤᱛᱚᱜ ᱤᱧ ᱯᱷᱮᱰᱚᱜ ᱠᱟᱱᱟ᱾ ᱟᱫᱚ ᱤᱧᱤᱧ ᱧᱮᱞ ᱠᱮᱫ ᱠᱚᱣᱟ ᱱᱩᱠᱩ ᱟᱵᱚᱨᱮᱱ ᱢᱟᱹᱭ ᱜᱤᱫᱽᱨᱟᱹ ᱛᱟᱠᱚ ᱟᱹᱰᱤ ᱪᱮᱨᱦᱟ ᱱᱚᱰᱮ ᱠᱚ ᱱᱚᱜᱼᱚᱭ ᱠᱚ ᱡᱷᱩᱞᱟᱹᱣ ᱮᱱᱮᱡ ᱠᱟᱱᱟ᱾ ᱟᱫᱚ ᱚᱱᱟᱛᱮ ᱚᱱᱟ ᱩᱭᱦᱟᱹᱨ ᱜᱚᱫ ᱟᱹᱫᱤᱧᱟ ᱚᱱᱟ ᱱᱟᱜᱟᱢ, ᱡᱟᱦᱟᱸ ᱡᱮ ᱯᱤᱞᱪᱩ ᱦᱚᱯᱚᱱ ᱠᱚ, ᱯᱤᱞᱪᱩ ᱦᱚᱯᱚᱱ ᱮᱨᱟ ᱠᱚ ᱚᱱᱟ ᱪᱟᱯᱟᱠᱤᱭᱟᱹ ᱵᱟᱲᱮ ᱵᱩᱴᱟᱹ ᱨᱮᱠᱚ ᱮᱱᱮᱡ ᱥᱮᱨᱮᱧ ᱡᱚᱝ ᱠᱟᱱᱟ᱾ ᱟᱫᱚ ᱢᱟ ᱱᱚᱜᱼᱚᱭ ᱵᱚ ᱧᱮᱞ ᱠᱮᱫ ᱠᱚᱣᱟ᱾ ᱟᱫᱚ ᱡᱟᱦᱟᱸ ᱛᱤᱥᱚᱜ ᱵᱚ ᱦᱤᱡᱩᱜ ᱠᱷᱟᱱ ᱵᱟᱝ ᱱᱚᱣᱟ ᱰᱟᱦᱟᱨ ᱛᱮᱵᱚ ᱦᱤᱡᱩᱜᱼᱟ ᱟᱨ ᱱᱚᱣᱟ ᱨᱮᱫᱚ ᱠᱟᱹᱴᱤᱡ ᱵᱚ ᱨᱟᱹᱥᱠᱟᱹ ᱵᱚ ᱡᱷᱩᱞᱟᱹᱣ ᱮᱱᱮᱡ ᱧᱚᱜᱟ᱾ ᱤᱱᱟᱹ ᱠᱷᱟᱱ ᱫᱚ ᱦᱚᱲᱢᱚ ᱨᱮ ᱡᱟᱦᱟᱸ ᱛᱤᱱᱟᱹᱜ ᱫᱟᱲᱮ ᱛᱟᱦᱮᱱᱟ ᱪᱮ ᱞᱟᱸᱜᱟ ᱛᱟᱦᱮᱱᱟ, ᱚᱱᱟ ᱞᱟᱸᱜᱟ ᱠᱚ ᱯᱷᱟᱸᱰᱜᱟᱨᱚᱜᱼᱟ ᱟᱨ ᱱᱚᱰᱮ ᱢᱚᱱᱮ ᱡᱤᱣᱤ ᱠᱚ ᱡᱤᱭᱟᱹᱲ ᱵᱩᱡᱷᱟᱹᱜᱼᱟ᱾ ᱱᱩᱠᱩ ᱧᱮᱞᱮᱫ ᱠᱚᱣᱟ ᱵᱚ ᱛᱤᱱᱟᱹᱜ ᱪᱮᱨᱦᱟ ᱨᱮᱭᱟᱲ ᱜᱮᱠᱚ ᱞᱟᱸᱫᱟᱭᱮᱜᱼᱟ᱾ ᱟᱫᱚ ᱢᱟ ᱡᱚᱛᱚ ᱠᱚᱜᱮ ᱟᱹᱰᱤ ᱟᱭᱢᱟ ᱥᱟᱨᱦᱟᱣ᱾